Kherwal ji, Shri, please. ᱢᱟᱱᱚᱛᱟᱱ ᱥᱯᱤᱠᱟᱨ ᱥᱟᱦᱮᱵᱽ, ᱡᱚᱦᱟᱨ᱾ ᱛᱮᱦᱮᱧ ᱱᱚᱣᱟ ᱥᱚᱝᱥᱚᱫ ᱨᱮ ᱢᱤᱫᱴᱟᱝ ᱟᱹᱰᱤ ᱜᱚᱱᱚᱝᱟᱱ ᱥᱟᱛᱟᱢ ᱤᱫᱤ ᱠᱟᱛᱮ ᱜᱟᱞᱢᱟᱨᱟᱣ ᱨᱮᱱᱟᱜ ᱫᱟᱣ ᱧᱟᱢ ᱠᱷᱟᱹᱛᱤᱨ ᱥᱟᱭ ᱥᱟᱭ ᱥᱟᱨᱦᱟᱣ ᱤᱧ ᱪᱟᱞ ᱮᱫᱟ᱾ ᱜᱚᱱᱚᱝᱟᱱ ᱠᱟᱛᱷᱟ ᱫᱚ ᱱᱚᱣᱟ ᱠᱟᱱᱟ ᱡᱮ ᱦᱟᱞᱮ ᱜᱮ ᱡᱟᱦᱟᱸ ᱛᱟᱞᱢᱟ ᱥᱚᱨᱠᱟᱨᱮ ᱩᱪᱷᱟᱹᱱ ᱟᱠᱟᱫᱟᱭ ᱡᱮ ᱱᱚᱵᱳᱫᱚᱭ ᱵᱤᱫᱽᱫᱟᱞᱚᱭ ᱡᱟᱦᱟᱸ 85 ᱜᱚᱴᱟᱝ ᱱᱚᱣᱟ ᱵᱷᱟᱨᱚᱛ ᱫᱤᱥᱚᱢ ᱨᱮ ᱦᱩᱭᱩᱜ ᱞᱟᱹᱜᱤᱫᱚᱜ ᱠᱟᱱᱟ, ᱢᱮᱱᱠᱷᱟᱱ ᱟᱹᱰᱤ ᱨᱟᱹᱥᱠᱟᱹ ᱨᱮᱱᱟᱜ ᱠᱟᱛᱷᱟ, ᱪᱮᱫᱟᱜ ᱥᱮ ᱥᱮᱪᱮᱫ ᱥᱟᱨᱦᱮ ᱨᱮᱱᱟᱜ ᱟᱸᱜᱤᱵᱷᱟᱨ ᱫᱚ ᱥᱟᱱᱟᱢ ᱠᱚᱣᱟᱜ ᱜᱮ ᱢᱮᱱᱟᱜᱼᱟ᱾ ᱢᱮᱱᱠᱷᱟᱱ ᱫᱩᱠ ᱨᱮᱱᱟᱜ ᱠᱟᱛᱷᱟ, ᱯᱚᱪᱷᱤᱢ ᱵᱟᱝᱞᱟ ᱨᱮᱫᱚ ᱱᱚᱣᱟ 85 ᱜᱚᱴᱟᱝ ᱵᱷᱤᱛᱨᱤ ᱨᱮᱫᱚ ᱢᱤᱫᱴᱟᱝ ᱦᱚᱸ ᱦᱩᱸᱰᱟᱹ ᱫᱚ ᱵᱟᱭ ᱧᱟᱢ ᱟᱠᱟᱫᱟᱭ᱾ ᱪᱟᱞᱟᱣᱮᱱ ᱥᱮᱨᱢᱟ ᱡᱟᱦᱟᱸ 28 ᱜᱚᱴᱟᱝ ᱱᱚᱵᱳᱫᱚᱭ ᱵᱤᱫᱽᱫᱟᱞᱚᱭ ᱨᱮᱱᱟᱜ ᱠᱟᱛᱷᱟ ᱩᱪᱷᱟᱹᱱ ᱞᱮᱱᱟ, ᱚᱱᱟ ᱵᱷᱤᱛᱨᱤ ᱨᱮ ᱢᱟᱛᱨᱚ ᱵᱟᱨᱭᱟ ᱜᱮ ᱯᱚᱪᱷᱤᱢ ᱵᱟᱝᱞᱟ ᱨᱮᱫᱚ ᱦᱩᱸᱰᱟᱹ ᱞᱮᱱᱟ᱾ ᱚᱱᱟ ᱨᱮᱱᱟᱜ ᱢᱤᱫᱴᱟᱝ ᱫᱚ ᱦᱩᱭᱩᱜ ᱠᱟᱱᱟ ᱤᱧᱟᱹᱜ ᱡᱟᱦᱟᱸ ᱞᱳᱠᱥᱚᱵᱷᱟ ᱠᱮᱱᱫᱨᱚ, ᱚᱱᱟ ᱫᱚ ᱡᱷᱟᱲᱜᱨᱟᱢ, ᱟᱨ ᱢᱤᱫᱴᱟᱝ ᱫᱚ ᱦᱩᱭᱩᱜ ᱠᱟᱱᱟ ᱯᱩᱨᱵᱚ ᱵᱚᱨᱫᱷᱚᱢᱟᱱ ᱨᱮ᱾ ᱟᱵᱚ ᱥᱟᱱᱟᱢ ᱠᱚᱜᱮ ᱵᱚᱱ ᱵᱟᱰᱟᱭᱟ ᱡᱮ ᱱᱚᱵᱳᱫᱚᱭ ᱵᱤᱫᱽᱫᱟᱞᱚᱭ ᱛᱟᱞᱟ ᱛᱮᱫᱚ ᱯᱟᱹᱴᱷᱩᱣᱟᱹ ᱠᱚ ᱡᱮᱨᱚᱠᱚᱢ ᱞᱟᱥᱮᱨ ᱦᱟᱛᱟᱝ ᱠᱚ ᱛᱮᱭᱟᱨᱚᱜᱼᱟ, ᱥᱮᱪᱮᱫ ᱥᱮᱫ ᱛᱮ, ᱚᱱᱠᱟᱜᱮ ᱠᱷᱮᱞᱳᱰ ᱥᱮᱫ ᱛᱮ, ᱞᱟᱠᱪᱟᱨ ᱥᱮᱫ ᱛᱮᱦᱚᱸ ᱠᱚ ᱯᱟᱹᱨᱩᱠᱷᱤᱭᱟ᱾ ᱚᱱᱟ ᱥᱟᱶ ᱥᱟᱶᱛᱮ ᱡᱟᱦᱟᱸ ᱵᱷᱟᱨᱚᱛ ᱫᱤᱥᱚᱢ ᱨᱮ ᱡᱟᱦᱟᱸ ᱡᱟᱹᱛᱤᱭᱟᱹᱨᱤ ᱛᱷᱚᱠ ᱨᱮᱱᱟᱜ ᱵᱤᱱᱤᱰ ᱦᱩᱭᱩᱜᱼᱟ, ᱚᱱᱟ ᱵᱤᱱᱤᱰ ᱨᱮᱦᱚᱸ ᱩᱱᱠᱩ ᱫᱚᱠᱚ ᱡᱤᱛᱠᱟᱹᱨᱚᱜ ᱨᱮᱱᱟᱜ ᱟᱹᱭᱫᱟᱹᱨ ᱠᱚ ᱦᱟᱢᱮᱴ ᱫᱟᱲᱮᱭᱟᱜᱼᱟ᱾ ᱚᱱᱟᱛᱮ ᱛᱟᱞᱢᱟ ᱥᱚᱨᱠᱟᱨ ᱴᱷᱮᱱ ᱢᱟᱱᱚᱛᱟᱱ ᱜᱚᱢᱠᱮ ᱟᱢ ᱛᱟᱞᱟᱛᱮ ᱤᱧ ᱞᱟᱹᱭ ᱥᱟᱱᱟᱧ ᱠᱟᱱᱟ ᱡᱮ ᱨᱟᱡᱽᱟᱹᱨᱤ ᱨᱮᱱᱟᱜ ᱡᱟᱦᱟᱸ ᱵᱷᱮᱯᱮᱜᱮᱫ ᱵᱟᱝ ᱫᱚᱦᱚ ᱠᱟᱛᱮ, ᱡᱮᱢᱚᱱ ᱯᱚᱪᱷᱤᱢ ᱵᱟᱝᱞᱟ ᱨᱮ ᱡᱟᱦᱟᱸ 85 ᱜᱚᱴᱟᱝ ᱡᱟᱦᱟᱸ ᱵᱷᱟᱨᱚᱛ ᱥᱚᱨᱠᱟᱨᱮ ᱜᱷᱳᱥᱚᱱᱟ ᱟᱠᱟᱫᱟᱭ ᱱᱚᱵᱳᱫᱚᱭ ᱵᱤᱫᱽᱫᱟᱞᱚᱭ, ᱯᱚᱪᱷᱤᱢ ᱵᱟᱝᱞᱟ ᱨᱮᱦᱚᱸ ᱚᱱᱟ ᱦᱩᱸᱰᱟᱹ ᱡᱟᱛᱮ ᱧᱟᱢ ᱢᱟᱭ᱾ ᱟᱨ ᱥᱟᱶ ᱥᱟᱶᱛᱮ ᱡᱷᱟᱲᱜᱨᱟᱢ ᱨᱮ ᱡᱟᱦᱟᱸ ᱱᱚᱵᱳᱫᱚᱭ ᱵᱤᱫᱽᱫᱟᱞᱚᱭ ᱛᱷᱟᱯᱚᱱ ᱨᱮᱱᱟᱜ ᱡᱟᱦᱟᱸ ᱠᱟᱛᱷᱟ ᱩᱭᱦᱟᱹᱨ ᱵᱷᱟᱵᱽᱱᱟ ᱟᱠᱟᱱᱟ, ᱚᱱᱟ ᱡᱟᱛᱮ ᱞᱚᱜᱚᱱ ᱜᱮ ᱦᱩᱭᱩᱜ ᱢᱟ, ᱚᱱᱟ ᱞᱟᱹᱜᱤᱫ ᱛᱮ ᱤᱧ ᱱᱮᱦᱚᱨᱤᱧ ᱫᱚᱦᱚᱭᱮᱫᱟ᱾ ᱡᱚᱦᱟᱨ᱾ ᱫᱷᱚᱱᱭᱚᱵᱟᱫ᱾